ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱱᱟ ᱢᱚᱡᱽ ᱵᱟᱲᱟ ᱜᱮ ᱢᱮᱱᱟᱜ ᱵᱟᱲᱟ ᱯᱮᱭᱟ᱾ ᱦᱚᱸ ᱚᱱᱛᱮ ᱫᱟᱬᱟᱱᱤᱧ ᱦᱮᱡ ᱟᱠᱟᱱᱟ ᱛᱮᱦᱮᱧ ᱫᱚ ᱚᱸᱰᱮ ᱥᱟᱹᱵᱩᱰᱟᱸᱜᱟ ᱜᱟᱰᱟ ᱥᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱛᱮ ᱱᱚᱜᱼᱚᱭ ᱥᱟᱹᱵᱩᱰᱟᱸᱜᱟ ᱜᱟᱰᱟ᱾ ᱱᱚᱣᱟ ᱫᱚ ᱥᱟᱹᱵᱩᱰᱟᱸᱜᱟ ᱜᱟᱰᱟ ᱠᱟᱱᱟ᱾ ᱱᱚᱜᱼᱚᱭ ᱧᱮᱞ ᱦᱚᱪᱚ ᱵᱚᱱᱟᱹᱧ, ᱫᱟᱬᱟ ᱵᱚᱱ ᱪᱟᱞᱟᱣ ᱞᱮᱱ ᱜᱮ, ᱪᱮᱫ ᱞᱮᱠᱟ ᱜᱟᱰᱟ ᱨᱮ ᱫᱟᱜ ᱯᱮᱨᱮᱡ ᱠᱟᱱᱟ, ᱵᱨᱤᱡᱽ ᱪᱮᱫ ᱞᱮᱠᱟ ᱠᱚ ᱵᱮᱱᱟᱣ ᱠᱟᱫᱟ, ᱚᱱᱟ ᱦᱚᱸᱧ ᱧᱮᱞ ᱦᱚᱪᱚ ᱵᱚᱱᱟ᱾ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱯᱳᱥᱴ ᱛᱟᱵᱚᱱ ᱯᱮ᱾ ᱫᱮᱞᱟ ᱛᱟᱦᱚᱞᱮ ᱵᱚᱱ ᱪᱟᱞᱟᱣ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱱᱟᱡᱟᱨᱟ᱾ ᱱᱚᱜᱼᱚᱭ ᱤᱧ ᱪᱟᱞᱟᱜ ᱠᱟᱱᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱦᱟᱱᱛᱮ ᱥᱟᱹᱵᱩᱰᱟᱸᱜᱟ ᱜᱟᱰᱟ ᱥᱮᱫ ᱤᱧ ᱦᱮᱡ ᱟᱠᱟᱱᱟ᱾ ᱥᱟᱹᱵᱩᱰᱟᱸᱜᱟ ᱨᱮᱱᱟᱜ ᱚᱱᱟ ᱵᱨᱤᱡᱽ ᱪᱮᱫ ᱞᱮᱠᱟ ᱠᱚ ᱵᱮᱱᱟᱣ ᱠᱟᱫᱟ, ᱚᱱᱟ ᱦᱚᱸᱧ ᱧᱮᱞ ᱦᱚᱪᱚ ᱯᱮᱭᱟ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱚᱱᱛᱮᱱᱟᱜ ᱱᱟᱡᱟᱨᱟ, ᱚᱱᱛᱮ ᱫᱚ ᱰᱟᱹᱝᱜᱤ ᱜᱮᱭᱟ᱾ ᱱᱚᱜᱼᱚᱭ ᱫᱟᱬᱟᱱᱤᱧ ᱦᱮᱡ ᱟᱠᱟᱱᱟ᱾ ᱱᱚᱜᱼᱚᱭ ᱛᱤᱧ ᱥᱟᱭᱠᱮᱞ᱾ ᱱᱚᱜᱼᱚᱭ ᱯᱮ ᱧᱮᱞ ᱛᱤᱭᱳᱜ ᱮᱫᱟ, ᱱᱚᱜᱼᱚᱭ ᱜᱟᱰᱟᱧ ᱛᱤᱭᱳᱜ ᱮᱫᱟ ᱦᱟᱸᱜ, ᱜᱟᱰᱟᱧ ᱛᱤᱭᱳᱜ ᱮᱫᱟ᱾ ᱧᱮᱞ ᱦᱚᱪᱚ ᱵᱚᱱᱟᱹᱧ ᱪᱮᱫ ᱞᱮᱠᱟ ᱫᱟᱜ ᱟᱹᱛᱩᱜ ᱠᱟᱱᱟ, ᱪᱮᱫ ᱞᱮᱠᱟ ᱦᱟᱹᱠᱩ ᱠᱚ ᱜᱚᱡ ᱮᱫ ᱠᱚᱣᱟ, ᱪᱮᱫ ᱞᱮᱠᱟ ᱡᱷᱟᱹᱞᱤ ᱠᱚ ᱪᱟᱯᱟᱫ ᱮᱫᱟ, ᱚᱱᱟ ᱦᱚᱸᱧ ᱧᱮᱞ ᱦᱚᱪᱚ ᱯᱮᱭᱟ᱾ ᱱᱚᱜᱼᱚᱭ ᱤᱧ ᱢᱚᱰᱷᱟᱣ ᱠᱟᱱᱟ, ᱱᱚᱜᱼᱚᱭ ᱤᱧ ᱛᱤᱭᱳᱜ ᱠᱮᱫᱟ ᱦᱟᱸᱜ, ᱱᱚᱜᱼᱚᱭ ᱤᱧ ᱛᱤᱭᱳᱜ ᱠᱮᱫᱟ ᱦᱟᱸᱜ, ᱛᱤᱭᱳᱜ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱜᱟᱰᱟ ᱨᱮ ᱫᱟᱜ ᱯᱮᱨᱮᱡ ᱟᱠᱟᱱᱟ ᱟᱹᱰᱤ ᱠᱟᱡᱟᱠ᱾ ᱱᱚᱜᱼᱚ ᱱᱚᱝᱠᱟᱛᱮ ᱮᱠᱫᱚᱢ ᱵᱨᱤᱡᱽ ᱪᱮᱛᱟᱱ, ᱦᱟᱱᱮ ᱧᱮᱞ ᱯᱮ, ᱚᱱᱠᱟᱛᱮ ᱟᱹᱰᱤ ᱠᱟᱡᱟᱠ ᱫᱟᱜ ᱯᱮᱨᱮᱡ ᱟᱠᱟᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱪᱮᱫ ᱞᱮᱠᱟ ᱫᱟᱜ ᱯᱮᱨᱮᱡ ᱠᱟᱱᱟ ᱚᱸᱰᱮ, ᱟᱹᱰᱤ ᱠᱟᱡᱟᱠ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱪᱮᱫ ᱞᱮᱠᱟ ᱫᱟᱜ ᱯᱮᱨᱮᱡ ᱠᱟᱱᱟ᱾ ᱱᱚᱜᱼᱚᱭ ᱯᱮ ᱧᱮᱞ ᱮᱫᱟ, ᱦᱟᱱᱮ ᱫᱟᱜ ᱟᱹᱛᱩᱜ ᱠᱟᱱᱟ, ᱧᱮᱞ ᱠᱮᱫᱟ ᱯᱮ? ᱱᱚᱜᱼᱚ ᱱᱚᱝᱠᱟ ᱵᱨᱤᱡᱽ ᱠᱚ ᱵᱮᱱᱟᱣ ᱠᱟᱫᱟ᱾ ᱱᱚᱸᱰᱮ ᱵᱚᱱ ᱧᱮᱞ ᱞᱮᱠᱚ ᱜᱮ ᱪᱮᱫ ᱞᱮᱠᱟ ᱠᱚ ᱯᱟᱨᱚᱢᱚᱜ ᱠᱟᱱᱟ ᱜᱟᱰᱟ ᱨᱮ᱾ ᱱᱩᱠᱩ ᱯᱮ ᱧᱮᱞ ᱧᱟᱢ ᱫᱟᱲᱮᱭᱟᱠᱚ ᱠᱟᱱᱟ, ᱱᱩᱠᱩ ᱠᱚ ᱯᱟᱨᱚᱢᱚᱜ ᱠᱟᱱᱟ᱾ ᱱᱩᱠᱩ ᱱᱚᱜᱼᱚ ᱱᱚᱝᱠᱟ ᱫᱟᱜ ᱯᱮᱨᱮᱡ ᱠᱟᱱᱟ᱾ ᱦᱚᱸ ᱟᱹᱰᱤ ᱠᱟᱡᱟᱠ ᱫᱟᱜ ᱯᱮᱨᱮᱡ ᱟᱠᱟᱱᱟ᱾ ᱚᱸᱰᱮ ᱛᱟᱞᱟᱨᱮ ᱵᱷᱟᱸᱜᱟᱴ ᱢᱮᱱᱟᱜᱼᱟ, ᱚᱱᱟ ᱵᱨᱤᱡᱽ ᱪᱮᱛᱟᱱ ᱛᱮ ᱫᱟᱜ ᱟᱹᱛᱩᱜ ᱠᱟᱱᱟ᱾ ᱦᱟᱱᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱚᱸᱰᱮ ᱛᱤᱸᱜᱩ ᱟᱠᱟᱱᱟ᱾ ᱟᱨ ᱱᱤᱛᱚᱜ ᱫᱚᱧ ᱪᱟᱞᱟᱣ ᱞᱮᱱ ᱜᱮ᱾ ᱱᱚᱣᱟ ᱯᱮ ᱧᱮᱞ ᱧᱟᱢ ᱫᱟᱲᱮᱭᱟᱜ ᱠᱟᱱᱟ ᱪᱮᱫ ᱞᱮᱠᱟ ᱠᱚ ᱯᱟᱨᱚᱢᱚᱜ ᱠᱟᱱᱟ ᱠᱚ᱾ ᱱᱩᱠᱩ ᱧᱮᱞ ᱠᱚᱯᱮ, ᱫᱟᱜ ᱯᱮᱨᱮᱡ ᱠᱟᱱᱟ ᱚᱠᱟ ᱞᱮᱠᱟ, ᱮᱠᱫᱚᱢ ᱟᱹᱰᱤ ᱠᱟᱡᱟᱠ, ᱟᱹᱰᱤ ᱠᱟᱡᱟᱠ ᱫᱟᱜ ᱯᱮᱨᱮᱡ ᱠᱟᱱᱟ᱾ ᱫᱟᱞᱟ ᱛᱟᱞᱮ ᱤᱧ ᱦᱚᱸᱧ ᱢᱚᱰᱷᱟᱜ ᱠᱟᱹᱱᱟᱹᱧ ᱱᱤᱛᱚᱜ ᱫᱚ᱾ ᱱᱚᱜᱼᱚ ᱱᱚᱛᱮ ᱫᱟᱬᱟ ᱵᱟᱲᱟᱧ ᱦᱮᱡ ᱞᱮᱱᱟ, ᱱᱤᱛᱚᱜ ᱤᱧ ᱪᱟᱞᱟᱜ ᱠᱟᱱᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱪᱮᱫ ᱞᱮᱠᱟ ᱵᱟᱨᱦᱮ ᱨᱮᱱᱟᱜ ᱱᱟᱡᱟᱨᱟ, ᱮᱠᱫᱚᱢ ᱟᱹᱰᱤ ᱠᱟᱡᱟᱠ᱾ ᱫᱟᱞᱟ ᱛᱟᱞᱟᱧ ᱪᱟᱞᱟᱣ ᱞᱮᱱ ᱜᱮ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨᱦᱚᱸ ᱢᱟᱡᱟᱫᱟᱨ ᱤᱧ ᱩᱫᱩᱜ ᱟᱯᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱸᱰᱮ ᱠᱟᱱᱟ ᱢᱚᱥᱡᱤᱫ᱾ ᱱᱚᱜᱼᱚᱭ ᱤᱧ ᱪᱟᱞᱟᱜ ᱠᱟᱱᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾ ᱵᱷᱤᱰᱤᱭᱳ ᱯᱮ ᱧᱮᱞ ᱮᱫᱟ, ᱵᱟᱯᱮ ᱞᱟᱭᱤᱠ ᱮᱫᱟ, ᱵᱟᱯᱮ ᱠᱚᱢᱮᱱᱴ ᱮᱫᱟ, ᱟᱨ ᱥᱮᱭᱟᱨ ᱯᱳᱥᱴ ᱛᱟᱵᱚᱱ ᱯᱮ᱾ ᱱᱚᱜᱼᱚ ᱱᱚᱝᱠᱟ ᱫᱟᱜ ᱯᱮᱨᱮᱡ ᱟᱠᱟᱱᱟ ᱱᱚᱱᱛᱮ ᱥᱟᱹᱵᱩᱰᱟᱸᱜᱟ ᱥᱮᱫ᱾ ᱥᱟᱹᱵᱩᱰᱟᱸᱜᱟ ᱥᱮᱫ ᱫᱟᱬᱟᱱᱤᱧ ᱦᱮᱡ ᱟᱠᱟᱱᱟ ᱛᱮᱦᱮᱧ ᱫᱚ᱾ ᱱᱚᱜᱼᱚ ᱱᱚᱝᱠᱟᱛᱮ ᱡᱟᱹᱲᱤ ᱠᱚᱠᱚ ᱯᱟᱞᱟᱣ ᱠᱟᱫᱟ, ᱧᱮᱞ ᱛᱟᱠᱚ ᱯᱮ᱾ ᱱᱚᱜᱼᱚ ᱱᱚᱝᱠᱟᱛᱮ ᱟᱹᱰᱤ ᱟᱸᱴ ᱠᱚ ᱯᱟᱞᱟᱣ ᱠᱟᱫᱟ᱾ ᱱᱚᱜᱼᱚᱭ ᱱᱚᱝᱠᱟᱛᱮ ᱚᱲᱟᱜ, ᱱᱚᱣᱟ ᱫᱚ ᱢᱩᱥᱞᱟᱹ ᱚᱲᱟᱜ ᱠᱟᱱᱟ᱾ ᱦᱳᱭ, ᱱᱚᱛᱮ ᱦᱚᱸ ᱚᱱᱛᱮ ᱨᱮ ᱚᱲᱟᱜ ᱤᱧ ᱩᱫᱩᱜ ᱟᱯᱮᱭᱟ᱾ ᱦᱚᱲ ᱚᱲᱟᱜ ᱛᱤᱱᱟᱹᱜ ᱥᱟᱺᱜᱤᱧ ᱨᱮ ᱢᱮᱱᱟᱜᱼᱟ, ᱦᱟᱱᱮ ᱧᱮᱞ ᱫᱚᱯᱮ, ᱦᱟᱱᱮ ᱧᱮᱞᱚᱜ ᱠᱟᱱ ᱦᱟᱱᱮ ᱫᱟᱨᱮ, ᱚᱱᱛᱮ ᱫᱚ ᱮᱠᱮᱱ ᱦᱚᱲ ᱠᱟᱱᱟ ᱠᱚ᱾ ᱦᱟᱱᱮ ᱯᱮ ᱧᱮᱞ ᱫᱟᱲᱮᱭᱟᱜ ᱠᱟᱱ, ᱱᱚᱜᱼᱚ ᱱᱚᱝᱠᱟ ᱛᱮᱫᱚ ᱢᱩᱥᱞᱟᱹ ᱠᱟᱱᱟ ᱠᱚ᱾ ᱦᱟᱱᱮ ᱫᱟᱨᱮ ᱪᱟᱨᱚ ᱯᱟᱠᱟ ᱧᱮᱞᱚᱜ ᱠᱟᱱ ᱟᱹᱰᱤ ᱥᱟᱺᱜᱤᱧ ᱨᱮ, ᱚᱱᱟ ᱫᱚ ᱢᱩᱥᱞᱟᱹ ᱠᱟᱱᱟ ᱠᱚ᱾ ᱟᱨ ᱱᱚᱜᱼᱚ ᱱᱚᱝᱠᱟ ᱪᱟᱹᱣᱠᱟᱹ ᱯᱟᱱᱟ ᱠᱚ ᱤᱭᱟᱹᱣ ᱠᱟᱱᱟ ᱪᱟᱹᱣᱠᱟᱹ ᱨᱮ᱾ ᱟᱨ ᱦᱚᱸᱜᱼᱚ ᱱᱚᱣᱟ ᱥᱟ ᱨᱮᱦᱚᱸ, ᱦᱚᱸᱜᱼᱚ ᱱᱚᱛᱮ ᱫᱚ ᱮᱠᱮᱱ ᱦᱚᱲᱟᱜ ᱠᱷᱮᱛ ᱠᱟᱱ ᱜᱮᱭᱟ ᱡᱚᱛᱚ ᱜᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱪᱮᱫ ᱞᱮᱠᱟ ᱟᱞᱮ ᱵᱟᱝᱜᱟᱞ ᱫᱤᱥᱚᱢ ᱨᱮᱱᱟᱜ ᱤᱭᱟᱹ ᱱᱟᱡᱟᱨᱟ ᱯᱮ ᱧᱮᱞ ᱮᱫᱟ᱾ ᱟᱞᱮ ᱵᱟᱝᱜᱟᱞ ᱫᱤᱥᱚᱢ ᱨᱮᱱᱟᱜ ᱧᱮᱞ ᱞᱟᱹᱜᱤᱫ ᱤᱭᱟᱹ ᱥᱩᱱᱤᱛᱟ ᱥᱚᱨᱮᱱ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱛᱟ ᱵᱚᱱ ᱯᱮ᱾ ᱚᱱᱠᱟ ᱜᱮ ᱩᱫᱩᱜ ᱵᱟᱲᱟ ᱟᱯᱮᱭᱟᱹᱧ, ᱧᱮᱞ ᱟᱯᱮ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱥᱟᱯᱳᱨᱴ ᱤᱢᱟᱹᱧ ᱯᱮ᱾ ᱚᱱᱠᱟ ᱜᱮ ᱵᱷᱤᱰᱤᱭᱳ ᱵᱮᱱᱟᱣ ᱨᱮᱱᱟᱜ ᱟᱨᱦᱚᱸ ᱮᱱᱴᱟᱨᱴᱮᱱᱢᱮᱱᱴ ᱤᱧ ᱟᱹᱭᱠᱟᱹᱣᱟ᱾ ᱵᱟᱯᱮ ᱥᱟᱯᱳᱨᱴ ᱞᱤᱧ ᱠᱷᱟᱡ ᱪᱤᱠᱟᱹᱛᱮ ᱵᱷᱤᱰᱤᱭᱳᱧ ᱩᱫᱩᱜ ᱵᱟᱲᱟ ᱟᱯᱮᱭᱟ? ᱥᱟᱯᱳᱨᱴ ᱤᱧ ᱯᱮ᱾ ᱟᱨ ᱱᱩᱠᱩ ᱱᱚᱝᱠᱟᱛᱮ ᱪᱮᱫ ᱛᱤᱱᱟᱹᱜ ᱠᱟᱡᱟᱠ ᱰᱟᱝᱨᱟ ᱠᱚᱠᱚ ᱛᱚᱞ ᱠᱟᱜ ᱠᱚᱣᱟ, ᱧᱮᱞ ᱫᱟᱲᱮᱭᱟᱠᱚ ᱠᱟᱱᱟ ᱯᱮ᱾ ᱱᱚᱜᱼᱚᱭ ᱱᱤᱛᱚᱜ ᱦᱚᱸᱧ ᱱᱚᱣᱟ ᱠᱚᱨᱮ ᱜᱤᱧ ᱫᱟᱬᱟ ᱵᱟᱲᱟᱭ ᱠᱟᱱᱟ, ᱨᱳᱰ ᱨᱳᱰ ᱛᱮ᱾ ᱚᱱᱟ ᱠᱚᱨᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱵᱟᱝᱜᱟᱞ ᱫᱤᱥᱚᱢ ᱨᱮᱱᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱛᱮ ᱦᱟᱱᱟ ᱦᱟᱸᱰᱮ ᱠᱚ ᱚᱲᱟᱜ ᱠᱟᱫᱟ᱾ ᱥᱟᱭᱠᱮᱞ ᱪᱮᱛᱟᱱ ᱨᱮᱧ ᱫᱮᱡ ᱟᱠᱟᱱᱟ, ᱥᱟᱭᱠᱮᱞ ᱪᱮᱛᱟᱱ ᱨᱮᱧ ᱫᱮᱡ ᱟᱠᱟᱱᱟ ᱤᱧ ᱫᱚ, ᱚᱱᱟᱛᱮ ᱞᱟᱲᱟᱜ ᱠᱟᱱᱟ᱾ ᱱᱚᱜᱼᱚᱭ ᱛᱤᱧ ᱥᱟᱭᱠᱮᱞ, ᱱᱚᱜᱼᱚᱭ ᱛᱤᱧ ᱡᱷᱚᱞᱟ, ᱮᱭᱥᱮ ᱫᱟᱬᱟᱱ ᱦᱮᱡ ᱠᱟᱱᱟ᱾ ᱚᱸᱰᱮ ᱦᱟᱹᱠᱩ ᱠᱚ ᱜᱚᱡ ᱮᱫ ᱠᱚᱣᱟ, ᱮᱭᱥᱮ ᱡᱷᱟᱹᱞᱤ ᱠᱚ ᱚᱰᱟᱣ ᱠᱟᱫᱟ, ᱦᱟᱹᱠᱩ ᱫᱚ ᱵᱟᱹᱱᱩᱜ ᱠᱚᱣᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨᱦᱚᱸᱧ ᱩᱫᱩᱜ ᱟᱯᱮᱭᱟ ᱚᱱᱠᱟ ᱜᱮ᱾ ᱚᱱᱛᱮ ᱨᱮ ᱪᱟᱹᱣᱠᱟᱹ ᱢᱮᱱᱟᱜᱼᱟ, ᱛᱤᱱᱟᱹᱜ ᱞᱟᱹᱴᱩ, ᱚᱱᱟᱧ ᱧᱮᱞ ᱦᱚᱪᱚ ᱯᱮᱭᱟ᱾ ᱱᱚᱜᱼᱚᱭ ᱚᱱᱟ ᱠᱟᱱᱟ ᱪᱟᱹᱣᱠᱟᱹ᱾ ᱟᱞᱮ ᱵᱟᱝᱜᱟᱞ ᱫᱤᱥᱚᱢ ᱫᱚ ᱪᱟᱹᱣᱠᱟᱹ ᱠᱚ ᱢᱮᱛᱟᱜ ᱠᱟᱱᱟ, ᱟᱯᱮ ᱫᱤᱥᱚᱢ ᱪᱮᱫ ᱠᱚ ᱢᱮᱛᱟᱜᱼᱟ ᱠᱚᱢᱮᱱᱴ ᱨᱮ ᱞᱟᱹᱭ ᱛᱟᱵᱚᱱ ᱯᱮ᱾ ᱚᱱᱟ ᱠᱟᱱᱟ ᱦᱩᱲᱩ ᱜᱚᱰᱟ, ᱦᱩᱲᱩ ᱠᱷᱮᱛ᱾ ᱟᱞᱮ ᱵᱟᱝᱜᱟᱞ ᱫᱤᱥᱚᱢ ᱠᱚ ᱢᱮᱛᱟᱜᱼᱟ, ᱟᱞᱮ ᱵᱟᱝᱜᱟᱞ ᱫᱤᱥᱚᱢ ᱠᱚ ᱢᱮᱛᱟᱜ ᱠᱟᱱᱟ ᱦᱩᱲᱩ ᱠᱷᱮᱛ, ᱦᱩᱲᱩ ᱜᱚᱰᱟ ᱠᱚ ᱢᱮᱛᱟᱜ ᱠᱟᱱᱟ᱾ ᱟᱯᱮ ᱥᱮᱫ ᱪᱮᱫ ᱠᱚ ᱢᱮᱛᱟᱜᱼᱟ ᱚᱱᱟ ᱠᱚᱢᱮᱱᱴ ᱨᱮ ᱵᱟᱰᱟᱭ ᱦᱚᱪᱚᱧ ᱯᱮ᱾ ᱟᱨ ᱪᱮᱫ ᱞᱮᱠᱟᱱᱟᱜ ᱵᱷᱤᱰᱤᱭᱳ ᱯᱮ ᱠᱷᱚᱡᱚᱜ ᱠᱟᱱᱟ ᱚᱱᱠᱟᱱᱟᱜ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱯᱳᱨᱴ ᱮᱢᱚᱜ ᱛᱟᱵᱚᱱ ᱯᱮ, ᱡᱮᱢᱚᱱ ᱵᱷᱤᱰᱤᱭᱳ ᱵᱮᱱᱟᱣ ᱨᱮᱱᱟᱜ ᱥᱟᱦᱚᱥ ᱟᱨᱦᱚᱸ ᱠᱷᱩᱞᱟᱹᱜ ᱛᱤᱧ᱾ ᱢᱚᱡᱽ ᱛᱮ ᱵᱷᱤᱰᱤᱭᱳ, ᱵᱞᱚᱜ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱢᱚᱡᱽ ᱛᱮᱧ ᱵᱮᱱᱟᱣ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱷᱟᱹᱞᱤ ᱦᱩᱲᱩ ᱦᱩᱲᱩ ᱜᱮ, ᱪᱮᱫ ᱞᱮᱠᱟ ᱦᱟᱹᱨᱭᱟᱹᱲ ᱜᱮ ᱧᱮᱞᱚᱜ ᱠᱟᱱᱟ᱾ ᱚᱱᱟ ᱛᱮᱜᱮ ᱠᱚ ᱥᱮᱨᱮᱧ ᱠᱟᱣᱫᱟ, ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ᱾ ᱱᱚᱜᱼᱚ ᱱᱚᱝᱠᱟᱛᱮ ᱚᱱᱟ ᱯᱟᱱᱟ ᱵᱟᱦᱟ, ᱯᱟᱱᱟᱧ ᱢᱮᱛᱟᱜ ᱠᱟᱱᱟᱞᱮ ᱟᱞᱮ ᱵᱟᱝᱜᱟᱞ ᱫᱤᱥᱚᱢ ᱫᱚ᱾ ᱟᱯᱮ ᱫᱤᱥᱚᱢ ᱪᱮᱫ ᱠᱚ ᱢᱮᱛᱟᱜ ᱠᱟᱱᱟ ᱚᱱᱟ ᱠᱚᱢᱮᱱᱴ ᱨᱮ ᱞᱟᱹᱭ ᱛᱟᱵᱚᱱ ᱯᱮ, ᱨᱤᱯᱞᱟᱭ ᱤᱧ ᱮᱢᱟ ᱯᱮᱭᱟ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱵᱷᱤᱰᱤᱭᱳ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱱᱚᱜᱼᱚᱭ ᱱᱤᱛᱚᱜ ᱫᱚ ᱚᱲᱟᱜ ᱛᱮᱧ ᱦᱮᱡ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾